ᱛᱮᱦᱮᱧ ᱪᱮᱫ ᱞᱟᱹᱜᱤᱫ ᱟᱯᱮ ᱱᱚᱰᱮ ᱫᱷᱟᱨᱱᱟ ᱨᱮᱯᱮ ᱫᱩᱲᱩᱵ ᱮᱱᱟ ᱜᱚᱢᱠᱮ? ᱡᱚᱦᱟᱨ, ᱤᱧᱟᱹᱜ ᱧᱩᱛᱩᱢ ᱱᱚᱨᱮᱱᱫᱨᱚ ᱦᱮᱢᱵᱨᱚᱢ, ᱳᱰᱤᱥᱟ ᱯᱨᱚᱫᱮᱥ ᱟᱹᱫᱤᱵᱟᱹᱥᱤ ᱥᱮᱸᱜᱮᱞ ᱚᱵᱷᱤᱡᱟᱱ ᱥᱚᱵᱷᱟᱯᱚᱛᱤ᱾ ᱛᱮᱦᱮᱧ ᱱᱚᱣᱟ ᱨᱟᱭᱨᱚᱝᱯᱩᱨ ᱥᱟᱵ ᱠᱚᱞᱮᱠᱴᱚᱨ ᱚᱯᱷᱤᱥ ᱥᱟᱢᱱᱟ ᱨᱮ ᱢᱤᱫ ᱫᱤᱱᱟᱜ ᱫᱷᱟᱨᱱᱟ ᱠᱟᱨᱡᱚᱠᱨᱚᱢ ᱨᱮ ᱱᱚᱰᱮ ᱟᱹᱫᱤᱵᱟᱹᱥᱤ ᱥᱮᱸᱜᱮᱞ ᱚᱵᱷᱤᱡᱟᱱ ᱥᱟᱶ ᱨᱮ ᱢᱮᱱᱟᱭᱟ᱾ ᱢᱮᱱᱠᱷᱟᱱ ᱛᱮᱦᱮᱧᱟᱜ ᱫᱷᱟᱨᱱᱟ ᱠᱟᱨᱡᱚᱠᱨᱚᱢ ᱨᱮᱫᱚ ᱛᱤᱨᱤᱝ ᱛᱷᱟᱱᱟ ᱥᱟᱱᱰᱟᱲᱤᱢᱟ ᱟᱹᱛᱩ ᱨᱤᱱᱤᱡ ᱥᱟᱝᱠᱷᱟᱨ ᱵᱟᱥᱠᱮ ᱥᱟᱶᱛᱮ ᱟᱨ ᱢᱤᱫᱴᱟᱝ ᱯᱚᱨᱤᱵᱟᱨ, ᱱᱩᱠᱩ ᱴᱩᱰᱩ ᱱᱩᱠᱤᱱ ᱵᱟᱨᱭᱟ ᱯᱚᱨᱤᱵᱟᱨ ᱪᱟᱞᱟᱣᱮᱱ ᱥᱮᱯᱴᱮᱢᱵᱚᱨ 1 ᱛᱟᱹᱨᱤᱠᱷ ᱠᱷᱚᱱ ᱟᱹᱛᱩ ᱨᱮᱱ ᱢᱟᱹᱡᱷᱤ ᱢᱚᱬᱮ ᱦᱚᱲ ᱠᱚ ᱤᱫᱤ ᱠᱟᱛᱮ ᱥᱟᱢᱟᱡᱤᱠ ᱵᱚᱦᱤଷ୍ᱠᱟᱨ ᱢᱮᱱᱫᱚ ᱟᱹᱛᱩ ᱨᱮᱠᱚ ᱵᱟᱨᱚᱱ ᱟᱠᱟᱫ ᱠᱤᱱᱟ᱾ ᱟᱫᱚ ᱱᱚᱣᱟ ᱠᱷᱤᱞᱟᱯ ᱨᱮ ᱱᱩᱠᱤᱱ ᱛᱤᱨᱤᱝ ᱛᱷᱟᱱᱟ ᱨᱮ ᱱᱚᱣᱟ ᱨᱮᱭᱟᱜ ᱚᱵᱷᱤᱡᱳᱜᱽ ᱠᱤᱱ ᱮᱢ ᱠᱮᱫ ᱨᱮᱦᱚᱸ ᱜᱮ ᱱᱤᱛ ᱫᱷᱟᱹᱨᱤᱡ ᱛᱷᱟᱱᱟ ᱯᱟᱦᱴᱟ ᱠᱷᱚᱱ ᱪᱮᱫ ᱦᱚᱸ ᱚᱱᱠᱟ ᱠᱟᱨᱡᱚ ᱚᱱᱩᱥᱴᱷᱟᱱ ᱡᱮᱦᱮᱛᱩ ᱵᱟᱭ ᱦᱩᱭᱩᱜ ᱠᱟᱱᱟ, ᱱᱩᱠᱤᱱ ᱵᱟᱨᱭᱟ ᱯᱚᱨᱤᱵᱟᱨ ᱟᱹᱛᱩ ᱨᱮ ᱛᱟᱦᱮᱱ ᱞᱟᱹᱜᱤᱫ, ᱵᱟᱧᱪᱟᱣ ᱛᱟᱦᱮᱱ ᱞᱟᱹᱜᱤᱫ, ᱥᱚᱥᱚᱱᱢᱟᱱ ᱛᱟᱦᱮᱱ ᱞᱟᱹᱜᱤᱫ ᱱᱩᱠᱤᱱ ᱠᱤᱱ ᱚᱥᱩᱵᱤᱫᱷᱟᱜ ᱠᱟᱱᱟ᱾ ᱟᱫᱚ ᱚᱱᱟ ᱠᱷᱟᱹᱛᱤᱨ ᱵᱟᱫᱽᱫᱷᱚ ᱠᱟᱛᱮ ᱛᱮᱦᱮᱧ ᱥᱟᱵ ᱠᱚᱞᱮᱠᱴᱚᱨ ᱚᱯᱷᱤᱥ ᱥᱟᱢᱱᱟ ᱨᱮ ᱱᱚᱰᱮ ᱱᱩᱠᱩ ᱵᱟᱱᱟᱨ ᱯᱚᱨᱤᱵᱟᱨ ᱦᱮᱡ ᱠᱟᱛᱮ ᱠᱚ ᱫᱷᱟᱨᱱᱟ ᱨᱮᱠᱚ ᱫᱩᱲᱩᱵ ᱟᱠᱟᱱᱟ᱾ ᱟᱫᱚ ᱱᱚᱣᱟ ᱫᱷᱟᱨᱱᱟ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱱᱩᱠᱤᱱ ᱵᱟᱱᱟᱨ ᱯᱚᱨᱤᱵᱟᱨ ᱜᱚᱲᱚ ᱟᱹᱠᱤᱱ ᱠᱟᱱᱟ ᱟᱨ ᱱᱩᱠᱤᱱ ᱱᱮᱭᱟᱭ ᱠᱤᱱ ᱧᱟᱢ ᱢᱟ ᱟᱨ ᱥᱩᱠ ᱥᱟᱱᱛᱤ ᱨᱮ ᱟᱹᱛᱩ ᱨᱮᱠᱤᱱ ᱛᱟᱦᱮᱸ ᱫᱟᱲᱮᱭᱟᱜ ᱢᱟ, ᱱᱚᱣᱟ ᱨᱮᱭᱟᱜ ᱱᱮᱭᱟᱭ ᱞᱟᱹᱜᱤᱫ ᱛᱮᱜᱮ ᱛᱮᱦᱮᱧ ᱱᱚᱰᱮ ᱱᱩᱠᱤᱱ ᱵᱟᱨᱭᱟ ᱯᱚᱨᱤᱵᱟᱨ ᱥᱟᱞᱟᱜ ᱟᱹᱫᱤᱵᱟᱹᱥᱤ ᱥᱮᱸᱜᱮᱞ ᱚᱵᱷᱤᱡᱟᱱ ᱢᱮᱱᱟᱭᱟ᱾ ᱜᱚᱢᱠᱮ, ᱟᱹᱵᱤᱱ ᱛᱟᱞᱟᱨᱮ ᱠᱩᱠᱞᱤ ᱛᱟᱦᱮᱱ ᱠᱟᱱᱟ, ᱚᱱᱠᱟ ᱢᱟ ᱢᱤᱫ ᱦᱚᱲ ᱢᱟ ᱴᱟᱴᱠᱟ ᱵᱟᱠᱚ ᱵᱟᱨᱚᱱ ᱫᱟᱲᱮᱭᱟᱭᱟ, ᱟᱹᱠᱤᱱ ᱛᱟᱞᱟᱨᱮ ᱚᱱᱟ ᱪᱮᱫ ᱠᱷᱟᱨᱟᱯ ᱠᱤᱱ ᱠᱟᱹᱢᱤ ᱠᱮᱫ ᱛᱮ ᱟᱹᱛᱩ ᱴᱚᱞᱟ ᱵᱟᱠᱷᱨᱟ ᱠᱚ ᱵᱟᱨᱚᱱ ᱠᱮᱫ ᱠᱤᱱᱟ? ᱡᱟᱦᱟᱱᱟᱜ ᱠᱷᱟᱹᱛᱤᱨ ᱜᱮᱠᱚ, ᱡᱟᱦᱟᱱᱟᱜ ᱠᱷᱟᱹᱛᱤᱨ ᱜᱮ᱾ ᱪᱮᱫ ᱞᱟᱹᱜᱤᱫ ᱱᱟᱜ ᱠᱚ ᱵᱟᱨᱚᱱ ᱠᱮᱫ ᱠᱤᱱᱟ? ᱚᱱᱟ ᱫᱚ ᱡᱟᱦᱟᱱᱟᱜ ᱜᱮ ᱠᱷᱟᱹᱛᱤᱨ ᱫᱚ, ᱚᱱᱠᱟ ᱫᱚ ᱢᱟᱹᱡᱷᱤ ᱯᱟᱨᱜᱟᱱᱟ ᱫᱚ ᱚᱠᱚᱭ ᱦᱚᱸ ᱥᱟᱢᱟᱡᱤᱠ ᱵᱟᱥᱚᱱ, ᱫᱚᱱᱰᱚ, ᱢᱚᱱ ᱤᱪᱪᱷᱟᱹ ᱮᱢ ᱨᱮᱭᱟᱜ ᱫᱚ ᱚᱫᱷᱤᱠᱟᱨ ᱵᱟᱹᱱᱩᱜ ᱟᱹᱱᱤᱡ᱾ ᱱᱚᱣᱟ ᱠᱚᱫᱚ ᱜᱩᱱᱰᱟᱜᱤᱨᱤ, ᱫᱟᱫᱟᱜᱤᱨᱤ ᱠᱟᱱᱟ᱾ ᱥᱚᱢᱟᱡᱽ ᱧᱩᱛᱩᱢ ᱛᱮ, ᱯᱚᱨᱚᱢᱯᱚᱨᱟ ᱧᱩᱛᱩᱢ ᱛᱮ ᱢᱤᱫᱴᱤᱡ ᱟᱱᱠᱚᱱᱥᱴᱤᱴᱤᱭᱩᱥᱚᱱᱟᱞ ᱡᱤᱱᱤᱥ ᱱᱚᱰᱮ ᱪᱟᱞᱟᱜ ᱠᱟᱱᱟ᱾ ᱱᱩᱠᱩ ᱱᱚᱣᱟ ᱠᱷᱟᱹᱛᱤᱨ ᱛᱮ ᱟᱹᱛᱩ ᱨᱮ ᱢᱚᱱ ᱠᱩᱥᱤ ᱰᱟᱸᱰᱚᱢ ᱵᱟᱨᱚᱱ ᱠᱟᱛᱮ ᱪᱮᱫ ᱠᱚ ᱪᱮᱠᱟᱭᱮᱫᱼᱟ? ᱱᱚᱣᱟᱛᱮ ᱦᱟᱺᱰᱤ ᱯᱟᱹᱨᱣᱟᱹ ᱡᱚᱢ ᱧᱩᱭᱮᱫᱼᱟ ᱠᱚ᱾ ᱟᱫᱚ ᱱᱚᱝᱠᱟᱛᱮ ᱢᱤᱫᱴᱤᱡ ᱟᱨ ᱟᱹᱛᱩ ᱨᱮ ᱵᱤᱪᱟᱹᱨ ᱨᱮᱭᱟᱜ ᱵᱮᱵᱚᱥᱛᱷᱟ ᱦᱚᱸ ᱴᱷᱤᱠ ᱵᱟᱹᱱᱩᱜ ᱟᱹᱱᱤᱡ᱾ ᱤᱧ ᱢᱟ ᱡᱟᱦᱟᱸᱧ ᱵᱟᱲᱟᱭᱟ, ᱥᱟᱝᱠᱷᱟᱨ ᱵᱟᱥᱠᱮᱭᱟᱜ ᱢᱟᱢᱞᱟ ᱤᱫᱤ ᱠᱟᱛᱮ ᱱᱩᱭ ᱫᱚ ᱟᱹᱛᱩ ᱨᱮ ᱨᱚᱲ ᱨᱮᱭᱟᱜ ᱥᱩᱡᱳᱜᱽ ᱵᱟᱠᱚ ᱮᱢᱟᱫᱮᱭᱟ᱾ ᱟᱠᱚ ᱡᱟᱦᱟᱸ ᱠᱚ ᱫᱩᱲᱩᱵ ᱞᱮᱱᱟ, ᱚᱱᱟ ᱵᱮᱲᱟ ᱱᱩᱠᱩ ᱦᱩᱲᱩ ᱤᱨ ᱪᱮ ᱵᱟᱹᱫᱽ ᱥᱮᱫ ᱠᱚ ᱪᱟᱞᱟᱣ ᱞᱮᱱᱟ, ᱚᱱᱟ ᱵᱮᱲᱟ ᱨᱮ ᱱᱩᱠᱩ ᱢᱤᱫ ᱯᱟᱦᱴᱟ ᱠᱚ ᱯᱷᱟᱭᱥᱞᱟ ᱟᱠᱟᱫᱼᱟ᱾ ᱛᱚ ᱚᱱᱟ ᱠᱚᱫᱚ ᱚᱱᱟ ᱯᱟᱦᱴᱟ ᱤᱧ ᱵᱟᱭ ᱪᱟᱞᱟᱜ ᱥᱟᱱᱟᱧ ᱠᱟᱱᱟ, ᱢᱮᱱᱠᱷᱟᱱ ᱱᱤᱱᱟᱹᱜ ᱤᱧ ᱵᱟᱲᱟᱭᱟ ᱡᱮ ᱰᱟᱸᱰᱚᱢ ᱵᱟᱨᱚᱱ ᱧᱩᱛᱩᱢ ᱛᱮ ᱢᱤᱫ ᱦᱚᱲᱮᱢ ᱯᱨᱚᱛᱟᱲᱚᱱᱟᱭᱮᱭᱟ, ᱢᱟᱱᱚᱥᱤᱠ ᱴᱚᱨᱪᱚᱨᱮᱢ ᱮᱢᱟᱭᱟ, ᱱᱚᱣᱟ ᱫᱚ ᱵᱤᱞᱠᱩᱞ, ᱱᱚᱣᱟ ᱫᱚ ᱟᱹᱭᱤᱱ ᱠᱟᱹᱱᱩᱱ ᱵᱤᱨᱳᱫᱷ ᱠᱟᱹᱢᱤ ᱠᱟᱱᱟ᱾ ᱟᱞᱮ ᱥᱮᱸᱜᱮᱞ ᱚᱵᱷᱤᱡᱟᱱ ᱯᱟᱦᱴᱟ ᱠᱷᱚᱱ ᱱᱚᱣᱟ ᱞᱮ ᱵᱤᱨᱳᱫᱷᱮᱜᱼᱟ ᱞᱮ, ᱟᱨ ᱚᱱᱟ ᱠᱷᱟᱹᱛᱤᱨ ᱛᱮᱦᱮᱧ ᱱᱚᱣᱟ ᱵᱟᱨᱭᱟ ᱯᱚᱨᱤᱵᱟᱨ ᱥᱟᱞᱟᱜ ᱟᱞᱮ ᱱᱚᱰᱮ ᱞᱮ ᱫᱩᱲᱩᱵ ᱟᱠᱟᱱᱟ᱾ ᱜᱚᱢᱠᱮ, ᱟᱯᱮ ᱱᱤᱛᱚᱜ ᱯᱨᱚᱥᱟᱥᱚᱱ ᱴᱷᱮᱱ ᱪᱮᱫ ᱟᱥᱟ ᱯᱮ ᱫᱚᱦᱚ ᱟᱠᱟᱫᱼᱟ? ᱟᱞᱮ ᱯᱨᱚᱥᱟᱥᱚᱱ ᱯᱟᱦᱴᱟ ᱠᱷᱚᱱ ᱫᱚ ᱱᱤᱭᱟᱹ ᱜᱮᱞᱮ ᱟᱥᱟ ᱟᱠᱟᱫᱼᱟ ᱡᱮ ᱟᱞᱮ ᱦᱚᱸ ᱱᱚᱣᱟ ᱵᱷᱟᱨᱚᱛ ᱨᱮᱱ ᱱᱟᱜᱚᱨᱤᱠ ᱠᱟᱱᱟᱞᱮ, ᱟᱞᱮ ᱦᱚᱸ ᱥᱚᱛᱚᱱᱛᱨᱚ ᱥᱚᱝᱵᱤᱫᱷᱟᱱ ᱨᱮᱭᱟᱜ ᱚᱫᱷᱤᱠᱟᱨ ᱢᱮᱱᱟᱜᱼᱟ ᱡᱮ ᱯᱨᱚᱥᱟᱥᱚᱱ ᱱᱚᱣᱟ ᱨᱮ ᱟᱞᱮ ᱜᱚᱲᱚ ᱟᱞᱮ ᱢᱟᱭ, ᱡᱮ ᱟᱞᱮᱭᱟᱜ ᱡᱟᱦᱟᱸ ᱛᱤᱱᱟᱹᱜ ᱢᱳᱣᱞᱤᱠ ᱚᱫᱷᱤᱠᱟᱨ ᱢᱮᱱᱟᱜᱼᱟ ᱵᱟᱧᱪᱟᱣ ᱛᱟᱦᱮᱱ ᱨᱮᱭᱟᱜ, ᱱᱚᱣᱟ ᱞᱟᱹᱜᱤᱫ ᱟᱞᱮ ᱯᱨᱚᱥᱟᱥᱚᱱᱮ ᱜᱚᱲᱚ ᱟᱞᱮᱭᱟ ᱢᱮᱱᱛᱮ ᱟᱞᱮᱭᱟᱜ ᱟᱥᱟ ᱢᱮᱱᱟᱜᱼᱟ᱾ ᱵᱟᱥ, ᱟᱞᱮ ᱫᱚ ᱱᱚᱣᱟ ᱞᱟᱹᱜᱤᱫ ᱜᱮ ᱟᱞᱮ ᱫᱚ ᱱᱚᱰᱮ ᱞᱮ ᱫᱩᱲᱩᱵ ᱟᱠᱟᱱᱟ᱾ ᱞᱟᱦᱟᱛᱮ ᱥᱟᱱᱟᱢ ᱠᱚ ᱡᱚᱦᱟᱨ᱾ ᱟᱹᱞᱤᱧ ᱢᱟᱹᱱ ᱠᱟᱹᱞᱩᱨᱟᱢ ᱢᱩᱨᱢᱩ, ᱳᱰᱤᱥᱟ ᱯᱚᱱᱚᱛ ᱯᱟᱨᱜᱟᱱᱟ, ᱯᱷᱳᱨ ᱥᱴᱟᱨ ᱥᱮᱸᱜᱮᱞ ᱵᱷᱚᱞᱮᱱᱴᱤᱭᱟᱨ, ᱨᱟᱭᱨᱚᱝᱯᱩᱨ ᱡᱳᱱ᱾ ᱟᱫᱚ ᱱᱚᱜᱼᱚᱭ ᱛᱮᱦᱮᱧ ᱱᱚᱰᱮ ᱥᱟᱵ ᱠᱚᱞᱮᱠᱴᱚᱨ ᱚᱯᱷᱤᱥ ᱥᱟᱢᱟᱝ ᱨᱮ ᱟᱝᱥᱤᱠ ᱫᱷᱟᱨᱱᱟ ᱫᱩᱲᱩᱵ ᱟᱠᱟᱱᱟᱞᱮ᱾ ᱟᱫᱚ ᱱᱚᱜᱼᱚᱭ ᱟᱵᱚ ᱛᱤᱨᱤᱝ ᱵᱞᱚᱠ, ᱛᱤᱨᱤᱝ ᱛᱷᱟᱱᱟ ᱚᱱᱛᱚᱨᱜᱚᱛ ᱥᱟᱱᱰᱟᱲᱤᱢᱟ ᱟᱹᱛᱩ ᱥᱟᱝᱠᱷᱟᱨ ᱵᱟᱥᱠᱮ ᱟᱨ ᱠᱩᱢᱯᱩ ᱥᱚᱨᱮᱱ, ᱱᱩᱠᱤᱱ ᱵᱟᱨᱭᱟ ᱯᱚᱨᱤᱵᱟᱨ ᱚᱱᱟ ᱟᱹᱛᱩ ᱨᱤᱱ ᱢᱟᱹᱡᱷᱤ ᱟᱨ ᱟᱹᱛᱩ ᱦᱚᱲ ᱟᱱᱛᱮ ᱩᱱᱠᱤᱱ ᱠᱚ ᱵᱟᱨᱚᱱ ᱟᱠᱟᱫ ᱠᱤᱱᱟ ᱪᱮ ᱥᱟᱢᱟᱡᱤᱠ ᱵᱚᱦᱤଷ୍ᱠᱟᱨ ᱟᱠᱟᱫ ᱠᱤᱱᱟ ᱠᱚ᱾ ᱟᱫᱚ ᱛᱮᱦᱮᱧ ᱩᱱᱠᱤᱱ ᱱᱮᱭᱟᱭ ᱵᱟᱝᱠᱤᱱ ᱧᱟᱢ ᱫᱟᱲᱮᱭᱟᱜ ᱠᱟᱱᱟ ᱟᱨ ᱯᱩᱞᱤᱥ ᱯᱨᱚᱥᱟᱥᱚᱱ ᱠᱚᱦᱚᱸ ᱱᱮᱭᱟᱭ ᱧᱟᱢ ᱨᱮ ᱵᱟᱝ ᱠᱚ ᱜᱚᱲᱚ ᱟᱹᱠᱤᱱ ᱠᱟᱱᱟ᱾ ᱟᱫᱚ ᱛᱮᱦᱮᱧ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱩᱱᱠᱤᱱ ᱜᱚᱲᱚ ᱞᱟᱹᱜᱤᱫ ᱟᱞᱮ ᱦᱚᱸ ᱟᱹᱠᱤᱱ ᱥᱟᱞᱟᱜ ᱛᱮ ᱫᱷᱟᱨᱱᱟ ᱨᱮ ᱢᱮᱱᱟᱜ ᱞᱮᱭᱟ᱾ ᱟᱨ ᱱᱩᱠᱤᱱ ᱛᱮᱦᱮᱧ ᱱᱚᱰᱮ ᱢᱤᱫᱴᱟᱝ ᱫᱟᱹᱵᱤ ᱥᱟᱠᱟᱢ ᱦᱚᱸ ᱮᱢᱚᱜᱚᱜ ᱠᱟᱱᱟ ᱡᱮ ᱱᱚᱣᱟ ᱢᱟᱫᱽᱫᱷᱚᱢ ᱛᱮ ᱟᱵᱚᱭᱤᱡ ᱡᱤᱞᱟᱯᱟᱲ ᱢᱚᱭᱩᱨᱵᱷᱚᱸᱡᱽ ᱪᱮ ᱳᱰᱤᱥᱟ ᱥᱚᱨᱠᱟᱨ ᱱᱚᱵᱤᱱ ᱯᱚᱴᱱᱟᱭᱮᱠ ᱱᱩᱠᱤᱱ ᱴᱷᱮᱱ ᱱᱚᱣᱟ ᱥᱟᱵ ᱠᱚᱞᱮᱠᱴᱚᱨ ᱛᱷᱨᱳ ᱛᱮ ᱢᱮᱢᱳᱨᱟᱱᱰᱟᱢ ᱮᱢᱚᱜᱚᱜ ᱠᱟᱱᱟ ᱪᱮ ᱫᱟᱹᱵᱤ ᱥᱟᱠᱟᱢ ᱮᱢᱚᱜᱚᱜ ᱠᱟᱱᱟ, ᱡᱮᱢᱚᱱ ᱱᱩᱠᱤᱱ ᱟᱹᱰᱤ ᱞᱚᱜᱚᱱ 15 ᱫᱤᱱ ᱵᱷᱤᱛᱤᱨ ᱨᱮ ᱱᱮᱭᱟᱭ ᱠᱤᱱ ᱧᱟᱢ ᱢᱟ᱾ ᱟᱨ ᱡᱩᱫᱤ ᱱᱮᱭᱟᱭ ᱵᱟᱹᱠᱤᱱ ᱧᱟᱢᱟ, ᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱱᱩᱠᱤᱱ ᱵᱟᱨᱭᱟ ᱯᱚᱨᱤᱵᱟᱨ ᱧᱩᱛᱩᱢ ᱛᱮ ᱨᱳᱰ ᱨᱟᱥᱛᱟ ᱨᱮ ᱟᱬᱜᱚᱱᱮ ᱵᱚᱲᱦᱮᱜᱼᱟ᱾ ᱟᱨ ᱱᱤᱱᱟᱹᱜ ᱢᱮᱱ ᱠᱟᱛᱮ ᱜᱮ ᱢᱟ ᱠᱟᱛᱷᱟ ᱞᱤᱧ ᱢᱩᱪᱟᱹᱫ ᱠᱮᱜᱼᱟ᱾ ᱡᱚᱦᱟᱨ᱾